ᱡᱚᱦᱟᱨ ᱫᱩᱱᱟᱹᱢ ᱴᱤᱨᱟ, ᱛᱮᱦᱮᱧᱟᱜ ᱢᱤᱫ ᱢᱟᱱ ᱫᱟᱢᱟᱱ ᱠᱷᱚᱵᱚᱨ ᱛᱮ ᱥᱮᱴᱮᱨ ᱮᱱᱟ ᱤᱱᱜᱮ ᱥᱚᱨᱮᱱ ᱥᱤᱯᱟᱦᱤ᱾ ᱯᱟᱱᱰᱩᱣᱟ ᱢᱩᱞᱩᱠ ᱨᱮ ᱛᱤᱱᱱᱟ ᱢᱟᱨᱜᱟᱴᱤ ᱚᱯᱷᱤᱥ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱫᱩᱯᱲᱩᱵ ᱦᱩᱭᱱᱟ, ᱡᱟᱦᱟᱸ ᱫᱚ ᱟᱹᱰᱤ ᱠᱤᱪᱷᱩ ᱜᱮ ᱟᱹᱰᱤ ᱠᱟᱛᱷᱟᱭ ᱢᱮᱱ ᱠᱟᱜᱼᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱥᱩᱥᱟᱹᱨᱤᱭᱟᱹ ᱟᱨ ᱯᱟᱱᱰᱩᱣᱟ ᱢᱩᱞᱩᱠ ᱨᱤᱱᱤᱡ ᱯᱟᱨᱟᱱᱤᱠ ᱵᱟᱵᱟ ᱢᱟᱹᱱ ᱥᱩᱫᱷᱤᱨ ᱜᱚᱢᱠᱮ᱾ ᱪᱮᱫ ᱮ ᱢᱮᱱᱫᱟᱭ, ᱟᱸᱡᱚᱢ ᱟᱵᱚᱱ᱾ ᱟᱠᱟᱫᱟᱭ, ᱟᱵᱚᱣᱟᱜ ᱱᱚᱣᱟ ᱯᱟᱹᱱᱰᱩᱣᱟᱹ ᱢᱩᱞᱩᱠ ᱨᱮ ᱟᱨᱦᱚᱸ ᱢᱤᱫ ᱢᱩᱞᱩᱠ ᱯᱟᱨᱜᱟᱱᱟ ᱵᱟᱝᱢᱟ ᱵᱮᱨᱮᱫ ᱟᱠᱟᱱᱟᱭ᱾ ᱟᱫᱚ ᱱᱩᱭ ᱢᱩᱞᱩᱠ ᱯᱟᱨᱜᱟᱱᱟ ᱵᱟᱵᱟ ᱫᱚ ᱪᱤᱠᱟᱹᱛᱮᱭ ᱵᱮᱨᱮᱫ ᱮᱱᱟᱭ ᱟᱨ ᱚᱠᱚᱭᱮ ᱵᱮᱨᱮᱫ ᱠᱮᱫᱮᱭᱟᱭ? ᱱᱚᱣᱟ ᱨᱮᱱᱟᱜ ᱡᱟᱦᱟᱸ ᱵᱤᱫᱷᱟᱱ, ᱡᱟᱦᱟᱸ ᱟᱹᱨᱤ, ᱱᱚᱣᱟ ᱠᱟᱛᱷᱟ ᱦᱚᱸ ᱞᱟᱹᱭ ᱟᱠᱟᱫ ᱜᱮᱭᱟᱭ᱾ ᱮᱱᱛᱮ ᱨᱮᱦᱚᱸᱧ ᱞᱟᱹᱭᱟᱜ ᱠᱟᱱᱟ, ᱟᱛᱳ ᱨᱮ ᱢᱤᱫᱴᱟᱝ ᱢᱟᱹᱡᱷᱤ ᱡᱩᱫᱤ ᱵᱚ ᱵᱮᱨᱮᱫᱮ ᱠᱷᱟᱱ, ᱚᱱᱟ ᱟᱛᱳ ᱨᱮᱱ ᱥᱟᱱᱟᱢ ᱦᱚᱲᱟᱜ ᱥᱟᱹᱦᱤ ᱡᱩᱨᱤ ᱛᱮᱜᱮ ᱩᱱᱤ ᱢᱟᱹᱡᱷᱤ ᱫᱚ ᱵᱮᱨᱮᱫ ᱜᱟᱱᱚᱜᱼᱟᱭ᱾ ᱮᱠᱞᱟ ᱮᱠᱞᱟ ᱛᱮᱫᱚ ᱢᱟᱹᱡᱷᱤ ᱫᱚ ᱵᱮᱨᱮᱫ ᱥᱚᱢᱵᱷᱚᱵ ᱵᱟᱝ ᱠᱟᱱᱟ᱾ ᱡᱮ ᱤᱧᱟᱹᱜ ᱟᱛᱳ ᱨᱮ ᱤᱧ ᱛᱮᱜᱤᱧ ᱢᱮᱱ ᱮᱱᱟ, ᱤᱧ ᱫᱩᱧ ᱢᱟᱹᱡᱷᱤ ᱠᱟᱱᱟ, ᱱᱚᱣᱟ ᱫᱚ ᱥᱚᱢᱟᱡᱽ ᱥᱮ ᱥᱟᱶᱛᱟ ᱨᱮᱱᱟᱜ ᱟᱹᱨᱤ ᱫᱚ ᱵᱟᱝ ᱠᱟᱱᱟ᱾ ᱱᱚᱣᱟ ᱫᱚ ᱥᱚᱢᱟᱡᱽ ᱥᱟᱶᱛᱟ ᱨᱮᱱᱟᱜ ᱟᱹᱨᱤ ᱨᱮᱱᱟᱜ ᱵᱚᱦᱤᱨᱵᱷᱩᱛᱚ ᱠᱟᱹᱢᱤ ᱠᱟᱱᱟ᱾ ᱴᱷᱤᱠ ᱚᱱᱠᱟ ᱜᱮ ᱢᱤᱫᱴᱟᱝ ᱯᱤᱲ ᱨᱮᱱ ᱡᱩᱫᱤ ᱯᱟᱨᱜᱟᱱᱟ ᱡᱩᱫᱤ ᱵᱮᱨᱮᱫᱮ ᱦᱩᱭᱩᱜ ᱠᱷᱟᱱ, ᱚᱱᱟ ᱯᱤᱲ ᱛᱟᱹᱲᱤ ᱨᱮ ᱛᱤᱱᱟᱹᱜ ᱜᱟᱱ ᱢᱟᱹᱡᱷᱤ ᱢᱮᱱᱟᱜ ᱠᱚᱣᱟ, ᱡᱷᱚᱛᱚ ᱢᱟᱹᱡᱷᱤ ᱵᱟᱵᱟᱣᱟᱜ ᱥᱟᱹᱦᱤ ᱡᱩᱨᱤ ᱛᱮ ᱥᱮ ᱦᱮᱸ ᱥᱟᱹᱨᱤ ᱛᱮ ᱚᱱᱟ ᱯᱤᱲ ᱨᱮᱱ ᱯᱟᱨᱜᱟᱱᱟ ᱵᱮᱨᱮᱫᱚᱜᱼᱟᱭ᱾ ᱱᱚᱣᱟ ᱜᱮ ᱱᱤᱭᱚᱢ ᱠᱟᱱ ᱛᱟᱵᱚᱱᱟ, ᱱᱚᱣᱟ ᱜᱮ ᱥᱟᱶᱛᱟ ᱨᱮᱱᱟᱜ ᱟᱹᱨᱤ ᱠᱟᱱ ᱛᱟᱵᱚᱱᱟ᱾ ᱴᱷᱤᱠ ᱚᱱᱠᱟ ᱜᱮ ᱢᱤᱫᱴᱟᱝ ᱢᱩᱞᱩᱠ ᱨᱮᱱ ᱡᱚᱠᱷᱚᱱ ᱯᱟᱨᱜᱟᱱᱟ ᱵᱟᱵᱟ ᱟᱵᱚ ᱵᱚ ᱵᱮᱨᱮᱫᱮᱭᱟ, ᱩᱱᱫᱚ ᱚᱱᱟ ᱢᱩᱞᱩᱠ ᱛᱟᱹᱲᱤ ᱨᱮ ᱛᱤᱱᱟᱹᱜ ᱜᱟᱱ ᱯᱤᱲ ᱯᱟᱨᱜᱟᱱᱟ ᱢᱮᱱᱟᱜ ᱠᱚᱣᱟ, ᱡᱷᱚᱛᱚ ᱯᱤᱲ ᱯᱟᱨᱜᱟᱱᱟ ᱠᱚᱣᱟᱜ ᱦᱮᱸ ᱥᱟᱹᱨᱤ ᱛᱮ ᱟᱨ ᱥᱟᱹᱦᱤ ᱡᱩᱨᱤ ᱛᱮᱜᱮ ᱢᱩᱞᱩᱠ ᱯᱟᱨᱜᱟᱱᱟ ᱫᱚᱵᱚ ᱵᱮᱨᱮᱫᱮᱭᱟ᱾ ᱛᱮᱦᱮᱧ ᱡᱟᱦᱟᱸᱭ ᱢᱩᱞᱩᱠ ᱯᱟᱨᱜᱟᱱᱟ ᱟᱵᱚ ᱵᱚᱱ ᱧᱟᱢ ᱟᱠᱟᱫᱮᱭᱟ ᱵᱤᱯᱩᱞ ᱦᱟᱸᱥᱫᱟ, ᱱᱩᱭ ᱫᱚ ᱚᱱᱟ ᱨᱮᱱᱟᱜ ᱟᱹᱨᱤ ᱛᱮᱜᱮ ᱟᱵᱚ ᱵᱚ ᱵᱮᱨᱮᱫ ᱧᱟᱢ ᱟᱠᱟᱫᱮᱭᱟ ᱟᱨ ᱱᱤᱛ ᱟᱵᱚ ᱛᱟᱞᱟᱨᱮ ᱠᱟᱹᱢᱤᱭᱮᱫ ᱛᱟᱵᱚᱣᱟᱭ᱾ ᱢᱮᱱᱠᱷᱟᱱ ᱯᱮᱨᱟᱨᱟᱨ ᱡᱟᱦᱟᱸ ᱠᱚ ᱵᱮᱨᱮᱫᱮᱫ ᱫᱚ ᱢᱟᱹᱡᱷᱤ ᱯᱟᱨᱜᱟᱱᱟ ᱢᱚᱦᱚᱞ, ᱩᱱᱠᱩ ᱫᱚ ᱚᱠᱟ ᱥᱤᱥᱴᱮᱢ ᱦᱚᱸ ᱵᱟᱠᱚ ᱵᱟᱛᱟᱣ ᱮᱫᱟ᱾ ᱩᱱᱠᱩ ᱫᱚ ᱥᱚᱜᱷᱳᱥᱤᱛᱚ ᱯᱟᱨᱜᱟᱱᱟ ᱠᱟᱱᱟ ᱠᱚ᱾ ᱢᱤᱫ ᱵᱟᱨ ᱦᱚᱲ ᱚᱱᱠᱟ ᱠᱚ ᱚᱠᱟ ᱥᱮᱫ ᱠᱷᱚᱱ ᱪᱚ ᱠᱚ ᱢᱤᱫ ᱵᱟᱨ ᱦᱚᱲ ᱠᱚ ᱜᱟᱛᱮᱭᱮᱫ ᱠᱚᱛᱮ, ᱡᱟ ᱢᱤᱫ ᱵᱟᱨ ᱠᱟᱯ ᱪᱟ ᱠᱚ ᱧᱩ ᱦᱚᱪᱚ ᱠᱮᱫ ᱠᱚᱜᱮ, ᱟᱫᱚ ᱠᱚ ᱡᱟᱣᱨᱟᱭᱮᱱ ᱛᱮ ᱟᱫᱚ ᱱᱩᱭ ᱫᱚ ᱯᱟᱨᱜᱟᱱᱟ ᱠᱟᱱ ᱛᱟᱵᱚᱱᱟᱭ᱾ ᱢᱩᱞᱩᱠ ᱨᱮᱱ, ᱱᱚᱜᱼᱚ ᱱᱚᱝᱠᱟ ᱠᱟᱛᱮᱫ ᱠᱚ ᱪᱷᱟᱹᱴᱭᱟᱹᱨᱮᱫ ᱠᱚᱣᱟ᱾ ᱚᱱᱟᱛᱮ ᱟᱵᱚ ᱥᱟᱱᱟᱢ ᱠᱚᱧ ᱢᱮᱛᱟᱵᱚ ᱠᱟᱱᱟ, ᱡᱟᱦᱟᱸᱭ ᱠᱚ ᱱᱚᱝᱠᱟᱱ ᱯᱟᱨᱜᱟᱱᱟ ᱡᱩᱫᱤ ᱠᱚ ᱦᱤᱡᱩᱜ ᱠᱟᱱ ᱠᱷᱟᱱ ᱟᱵᱚ ᱛᱟᱞᱟᱨᱮ, ᱟᱵᱚᱣᱟᱜ ᱟᱛᱳ ᱛᱮ ᱵᱟᱵᱚ ᱵᱚᱞᱚ ᱦᱚᱪᱚ ᱟᱠᱚᱣᱟ᱾ ᱟᱵᱚ ᱵᱚ ᱠᱩᱞᱤ ᱠᱚᱣᱟ, ᱟᱢ ᱛᱮᱦᱮᱧᱮᱢ ᱢᱩᱞᱩᱠ ᱯᱟᱨᱜᱟᱱᱟᱭᱮᱱ ᱫᱚ, ᱚᱠᱚᱭ ᱠᱚ ᱵᱮᱱᱟᱣ ᱠᱮᱫ ᱢᱮᱭᱟ? ᱟᱨ ᱚᱱᱟ ᱡᱚᱠᱷᱚᱱ ᱢᱩᱞᱩᱠ ᱯᱟᱨᱜᱟᱱᱟᱭᱮᱱ ᱫᱚᱢ, ᱚᱠᱟ ᱚᱠᱟ ᱯᱤᱲ ᱨᱮᱱ ᱯᱟᱨᱜᱟᱱᱟ ᱵᱟᱵᱟ ᱛᱟᱠᱚ ᱠᱚ ᱫᱩᱲᱩᱵ ᱛᱤᱸᱜᱩᱣᱟᱜ ᱛᱟᱦᱮᱸᱫ, ᱚᱱᱟ ᱟᱞᱮ ᱵᱟᱲᱟᱭ ᱥᱟᱱᱟᱭᱮᱫ ᱞᱮᱭᱟ᱾ ᱢᱮᱱᱠᱷᱟᱱ ᱟᱞᱮ ᱡᱟᱦᱟᱸᱭ ᱞᱮ ᱵᱟᱲᱟᱭᱟ, ᱯᱟᱺᱰᱩᱣᱟᱹ ᱢᱩᱞᱩᱠ ᱨᱮ ᱡᱟᱦᱟᱸᱭ ᱯᱟᱨᱜᱟᱱᱟ ᱢᱮᱱᱟᱭᱟ, ᱱᱩᱭ ᱫᱚ ᱱᱚᱣᱟ ᱯᱟᱺᱰᱩᱣᱟᱹ ᱢᱩᱞᱩᱠ ᱨᱮ ᱛᱤᱱᱟᱹᱜ ᱜᱟᱱ ᱯᱤᱲ ᱢᱮᱱᱟᱜᱼᱟ, ᱡᱷᱚᱛᱚ ᱯᱤᱲ ᱯᱟᱨᱜᱟᱱᱟ ᱵᱟᱵᱟ ᱛᱮᱸᱜᱳ ᱠᱟᱛᱮᱫ ᱜᱮ ᱟᱨ ᱜᱟᱞᱢᱟᱨᱟᱣ ᱠᱟᱛᱮᱫ, ᱛᱩᱞᱟᱹᱡᱚᱠᱷᱟ ᱠᱟᱛᱮᱫ, ᱟᱪᱟᱨ ᱵᱤᱪᱟᱹᱨ ᱠᱟᱛᱮᱫ ᱚᱱᱟ ᱫᱚᱞᱮ ᱜᱚᱴᱷᱟᱣ ᱟᱠᱟᱫᱮᱭᱟ᱾ ᱚᱱᱟ ᱫᱚ ᱢᱟᱱᱚᱛᱟᱱ ᱵᱤᱯᱩᱞ ᱦᱟᱸᱥᱫᱟ᱾ ᱚᱱᱟ ᱫᱚ ᱯᱟᱺᱰᱩᱣᱟᱹ ᱢᱩᱞᱩᱠ ᱨᱮᱱᱟᱜ ᱡᱟᱦᱟᱸ ᱚᱯᱷᱤᱥ ᱢᱮᱱᱟᱜᱼᱟ, ᱵᱟᱞᱤᱯᱟᱲᱟ ᱛᱤᱞᱠᱟ ᱢᱟᱹᱡᱷᱤ ᱪᱚᱠ, ᱚᱱᱟ ᱚᱯᱷᱤᱥ ᱨᱮ ᱫᱩᱲᱩᱵ ᱠᱟᱛᱮᱫ ᱜᱮ ᱦᱩᱭ ᱟᱠᱟᱱᱟ᱾ ᱟᱨ ᱛᱮᱦᱮᱧ ᱫᱚ ᱟᱢᱮᱢ ᱦᱤᱡᱩᱜ ᱠᱟᱱ ᱫᱚ, ᱟᱢ ᱫᱚᱢ ᱚᱠᱚᱭ ᱠᱟᱱᱟ? ᱱᱚᱣᱟ ᱩᱱᱠᱩ ᱵᱚᱱ ᱠᱩᱞᱤ ᱠᱚᱣᱟ᱾ ᱫᱚᱨᱠᱟᱨ ᱨᱮᱫᱚ ᱩᱱᱠᱩ ᱛᱚᱞ ᱠᱚ ᱦᱩᱭᱩᱜᱼᱟ, ᱵᱤᱪᱟᱹᱨ ᱟᱠᱚ ᱦᱩᱭᱩᱜᱼᱟ᱾ ᱟᱵᱚᱣᱟᱜ ᱱᱩᱱᱟᱹᱜ ᱱᱟᱯᱟᱭ ᱥᱮᱨᱣᱟ, ᱟᱵᱚ ᱱᱤᱱᱟᱹᱜ ᱦᱮᱥᱮᱡ ᱥᱮᱠᱮᱡ ᱢᱮᱱᱟᱜ ᱵᱚᱣᱟ, ᱟᱵᱚ ᱛᱟᱞᱟᱨᱮ ᱱᱚᱜᱼᱚ ᱱᱚᱝᱠᱟ ᱠᱟᱛᱮᱫ ᱠᱟᱹᱭᱡᱟᱹ ᱠᱷᱟᱹᱯᱟᱹᱨᱤ ᱠᱚ ᱥᱤᱨᱡᱟᱹᱣᱟ, ᱱᱚᱣᱟ ᱫᱚ ᱯᱟᱞᱮᱱ ᱚᱠᱚᱭ ᱦᱚᱸ ᱵᱩᱜᱤ ᱢᱮᱫ ᱛᱮᱫᱚ ᱵᱟᱵᱚᱱ ᱧᱮᱞ ᱮᱫᱟ ᱦᱩᱱᱟᱹᱝ᱾ ᱢᱮᱱ ᱥᱚᱫᱚᱨ ᱠᱮᱫᱟᱭ, ᱢᱟᱹᱡᱷᱤ ᱵᱟᱵᱟ ᱥᱮ ᱯᱟᱨᱜᱟᱱᱟ ᱵᱟᱵᱟ ᱯᱚᱫ ᱨᱮ ᱛᱟᱦᱮᱱ ᱚᱠᱛᱮ ᱨᱟᱡᱽᱟᱹᱨᱤ ᱨᱮ ᱫᱟᱣ ᱦᱟᱛᱟᱣ ᱜᱟᱱᱚᱜᱼᱟ ᱥᱮ ᱵᱟᱝ, ᱟᱸᱡᱚᱢᱟᱵᱚᱱ ᱪᱮᱫ ᱮ ᱢᱮᱱᱫᱟᱭ ᱟᱨ ᱚᱠᱟ ᱞᱮᱠᱟ ᱢᱟᱹᱡᱷᱤ ᱵᱟᱵᱟ ᱥᱮ ᱯᱟᱨᱜᱟᱱᱟ ᱵᱟᱵᱟ ᱛᱟᱦᱮᱱ ᱞᱟᱹᱠᱛᱤ ᱠᱟᱱᱟ, ᱟᱸᱡᱚᱢᱟᱵᱚᱱ ᱪᱮᱫᱟᱜ, ᱚᱱᱟ ᱦᱚᱸᱵᱚᱱ ᱵᱟᱲᱟᱭ ᱦᱟᱛᱟᱣᱟ᱾ ᱥᱚᱢᱟᱡᱽ ᱟᱹᱨᱤ ᱟᱨ ᱨᱟᱡᱽ ᱟᱹᱨᱤ ᱫᱚ ᱵᱟᱨᱭᱟ ᱫᱤᱠ ᱠᱟᱱᱟ᱾ ᱥᱚᱢᱟᱡᱽ ᱟᱹᱨᱤ ᱨᱮ ᱡᱟᱦᱟᱸ ᱵᱚ ᱠᱟᱹᱢᱤᱭᱟ, ᱨᱟᱡᱽ ᱟᱹᱨᱤ ᱨᱮᱱ ᱢᱩᱠᱷᱤᱭᱟᱹ ᱞᱮᱠᱟᱛᱮ ᱫᱚ ᱠᱟᱹᱢᱤ ᱵᱟᱵᱚ ᱧᱟᱢᱟ᱾ ᱟᱛᱳ ᱨᱮᱱ ᱢᱟᱹᱡᱷᱤ ᱵᱟᱵᱟ ᱫᱚ ᱛᱤᱥ ᱦᱚᱸ ᱜᱨᱟᱢ ᱥᱚᱫᱚᱥᱥᱚ ᱞᱮᱠᱟᱛᱮ ᱛᱤᱸᱜᱩ ᱵᱟᱝ ᱮᱢ ᱧᱟᱢᱟ᱾ ᱯᱤᱲ ᱨᱮᱱ ᱯᱟᱨᱜᱟᱱᱟ ᱵᱟᱵᱟ ᱫᱚ ᱛᱤᱥ ᱦᱚᱸ ᱟᱢ ᱵᱟᱝ ᱮᱢ ᱨᱟᱡᱽᱱᱤᱛᱤ ᱫᱟᱲᱮᱭᱟᱜᱼᱟ᱾ ᱡᱩᱫᱤ ᱡᱟᱦᱟᱸᱭ ᱨᱟᱡᱽᱟᱹᱨᱤ ᱨᱮ ᱪᱟᱞᱟᱜ ᱥᱟᱱᱟ ᱵᱚ ᱠᱷᱟᱱ, ᱟᱵᱚ ᱫᱚ ᱱᱚᱣᱟ ᱜᱮᱵᱚᱱ ᱠᱟᱹᱢᱤᱭ ᱢᱟ, ᱟᱛᱳ ᱨᱤᱱᱤᱡ ᱡᱩᱫᱤ ᱠᱚ ᱢᱟᱹᱡᱷᱤ ᱟᱠᱟᱫᱤᱧ ᱠᱷᱟᱱ, ᱤᱧ ᱫᱚ ᱢᱟᱹᱡᱷᱤ ᱯᱟᱴᱟ ᱠᱷᱚᱱ ᱫᱩᱧ ᱫᱳᱜ ᱞᱟᱲᱟ ᱞᱮᱱ ᱜᱮ, ᱛᱟᱨᱯᱚᱨᱮ ᱜᱨᱟᱢ ᱥᱚᱫᱚᱥᱥᱚ ᱞᱟᱹᱜᱤᱫ ᱛᱮ ᱤᱧ ᱮᱯᱞᱤᱠᱮᱥᱚᱱ ᱤᱧ ᱡᱚᱢᱟᱭ ᱛᱤᱧᱟ᱾ ᱢᱟᱹᱡᱷᱤ ᱡᱚᱛᱠᱷᱚᱱ ᱯᱟᱴᱟ ᱛᱟᱦᱮᱱ ᱛᱤᱧᱟ, ᱤᱧ ᱫᱚ ᱚᱠᱟ ᱨᱟᱡᱽᱱᱤᱛᱤ ᱨᱮᱦᱚᱸ ᱪᱟᱞᱟᱣ ᱵᱟᱝ ᱤᱧ ᱧᱟᱢᱟ᱾ ᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱚᱣᱟ ᱫᱚ ᱥᱟᱢᱟᱡᱤᱠ ᱢᱤᱫᱴᱟᱝ ᱥᱤᱥᱴᱮᱢ ᱠᱟᱱᱟ, ᱱᱚᱣᱟ ᱫᱚ ᱚᱠᱟ ᱨᱟᱡᱽᱟᱹᱨᱤ ᱨᱮᱱᱟᱜ ᱮᱞᱟᱝ ᱚᱨᱥᱚᱝ ᱫᱚ ᱵᱟᱝ ᱠᱟᱱᱟ᱾ ᱥᱟᱱᱟᱢ ᱜᱮ ᱵᱟᱲᱟᱭ ᱛᱟᱵᱚᱱ ᱯᱮ, ᱟᱯᱟᱱ ᱟᱹᱯᱤᱱ ᱟᱛᱳ ᱠᱷᱚᱱ ᱢᱟᱹᱡᱷᱤ ᱯᱮ ᱦᱮᱡ ᱟᱠᱟᱱᱟ, ᱟᱨ ᱵᱟᱠᱷᱟᱱ ᱫᱚ ᱢᱟᱹᱡᱷᱤ ᱜᱟᱶᱞᱟ ᱨᱮᱱ, ᱢᱟᱹᱡᱷᱤ ᱨᱮᱱ ᱦᱚᱯᱚᱱ ᱯᱮ ᱦᱮᱡ ᱟᱠᱟᱱᱟ᱾ ᱱᱚᱣᱟ ᱥᱤᱥᱴᱮᱢ ᱠᱚ ᱟᱛᱳ ᱚᱲᱟᱜ ᱨᱮ ᱜᱟᱞᱢᱟᱨᱟᱣ ᱠᱟᱛᱮ ᱵᱩᱡᱽ ᱦᱚᱪᱚ ᱨᱮᱱᱟᱜ ᱞᱟᱹᱠᱛᱤ ᱢᱮᱱᱟᱜᱼᱟ᱾ ᱵᱟᱵᱚ ᱵᱩᱡᱽ ᱦᱚᱪᱚ ᱞᱮᱠᱚ ᱠᱷᱟᱱ, ᱛᱟᱦᱚᱞᱮ ᱟᱵᱚ ᱠᱚ ᱵᱷᱤᱛᱨᱤ ᱨᱮ ᱠᱟᱹᱭᱡᱟᱹ ᱠᱷᱟᱹᱯᱟᱹᱨᱤ ᱮᱯᱮᱨᱦᱮᱸᱰᱮᱡ ᱪᱟᱞᱟᱜᱼᱟ᱾ ᱱᱩᱭ ᱫᱚ ᱴᱤᱮᱢᱥᱤ ᱨᱤᱱᱤᱡ ᱢᱟᱹᱡᱷᱤ, ᱱᱩᱭ ᱫᱚ ᱵᱟᱢᱯᱷᱨᱚᱱᱴ ᱨᱤᱱᱤᱡ ᱢᱟᱹᱡᱷᱤ, ᱱᱩᱭ ᱫᱚ ᱵᱤᱡᱮᱯᱤ ᱨᱤᱱᱤᱡ ᱢᱟᱹᱡᱷᱤ, ᱱᱩᱭ ᱫᱚ ᱡᱷᱟᱲᱠᱷᱚᱸᱰ ᱨᱤᱱᱤᱡ ᱢᱟᱹᱡᱷᱤ, ᱱᱚᱜᱼᱚ ᱱᱚᱝᱠᱟ ᱠᱚ ᱦᱟᱹᱴᱤᱧ ᱵᱚᱱᱛᱮ ᱟᱵᱚ ᱠᱚ ᱵᱷᱤᱛᱨᱤ ᱨᱮ ᱫᱟᱞ ᱛᱟᱯᱟᱢ, ᱠᱟᱹᱭᱡᱟᱹ ᱠᱷᱟᱹᱯᱟᱹᱨᱤ, ᱮᱯᱮᱨᱦᱮᱸᱰᱮᱡ ᱞᱮᱛᱟᱲ ᱜᱮ ᱪᱟᱞᱟᱜᱼᱟ᱾ ᱚᱱᱟᱛᱮ ᱱᱚᱣᱟ ᱠᱷᱚᱱ ᱫᱚ ᱟᱵᱚ ᱥᱟᱵᱫᱷᱟᱱ᱾ ᱟᱨ ᱱᱤᱛᱚᱜ ᱡᱟᱦᱟᱸᱭ ᱯᱟᱨᱜᱟᱱᱟ ᱞᱮᱠᱟᱛᱮ ᱡᱟᱦᱟᱸᱭ ᱵᱚ ᱵᱟᱦᱟᱞ ᱟᱠᱟᱱ ᱫᱚ, ᱯᱤᱲ ᱨᱮᱱ ᱯᱟᱨᱜᱟᱱᱟ, ᱢᱩᱞᱩᱠ ᱨᱮᱱ ᱯᱟᱨᱜᱟᱱᱟ, ᱡᱮᱞᱟ ᱨᱮᱱ ᱯᱟᱨᱜᱟᱱᱟ, ᱯᱚᱱᱚᱛ ᱨᱮᱱ ᱯᱟᱨᱜᱟᱱᱟ, ᱫᱤᱥᱚᱢ ᱨᱮᱱ ᱯᱟᱨᱜᱟᱱᱟ ᱵᱟᱵᱟ, ᱱᱩᱠᱩ ᱫᱚ ᱚᱱᱟ ᱨᱮᱱᱟᱜ ᱟᱹᱨᱤ ᱢᱟᱱᱟᱣ ᱵᱟᱛᱟᱣ ᱠᱟᱛᱮᱫ ᱜᱮᱠᱚ ᱯᱟᱨᱜᱟᱱᱟᱜ ᱠᱟᱱ ᱛᱟᱵᱚᱣᱟ᱾ ᱟᱛᱳ ᱨᱮᱦᱚᱸ ᱚᱱᱟ ᱵᱚᱱ ᱵᱟᱛᱟᱣᱟ᱾ ᱟᱨ ᱱᱚᱜᱼᱚᱭ ᱡᱟᱦᱟᱸ ᱯᱤᱲ ᱥᱟᱸᱜᱷᱟᱨ ᱦᱩᱭᱩᱜ ᱠᱟᱱ ᱫᱚ, ᱡᱷᱚᱛᱚ ᱯᱤᱲ ᱨᱮᱜᱮ ᱫᱩᱲᱩᱵ ᱦᱩᱭᱩᱜ ᱠᱟᱱᱟ᱾ ᱢᱩᱞᱩᱠ ᱛᱟᱹᱲᱤ ᱨᱮ ᱚᱠᱚᱭ ᱠᱚ ᱢᱮᱱᱟᱜ ᱠᱚ ᱛᱟᱵᱚᱱᱟ ᱯᱟᱨᱜᱟᱱᱟ ᱵᱟᱵᱟ ᱛᱟᱠᱚ, ᱱᱩᱠᱩ ᱥᱟᱶᱛᱮ ᱩᱯᱨᱩᱢ ᱯᱟᱴ ᱯᱟᱹᱭᱞᱟᱹ ᱨᱮᱜᱮ ᱵᱚᱱ ᱮᱢ ᱟᱠᱟᱫᱟ᱾ ᱱᱤᱠᱩ ᱵᱮᱜᱚᱨ ᱡᱟᱦᱟᱸᱭ ᱠᱚ ᱡᱩᱫᱤ ᱚᱱᱠᱟᱱ ᱠᱚᱠᱚ ᱥᱮᱴᱮᱨᱚᱜ ᱠᱷᱟᱱ, ᱤᱧ ᱫᱩᱧ ᱯᱟᱨᱜᱟᱱᱟ ᱠᱟᱱᱟ, ᱩᱱᱤ ᱫᱚ ᱥᱚᱸᱜᱮ ᱛᱮᱯᱮ ᱥᱟᱵ ᱫᱩᱲᱩᱵᱮᱭᱟ᱾ ᱚᱠᱟ ᱨᱤᱱᱤᱡ ᱯᱟᱨᱜᱟᱱᱟ ᱠᱟᱱᱟᱢ, ᱟᱢ ᱵᱟᱞᱮ ᱵᱟᱲᱟᱭᱟ, ᱟᱢ ᱵᱟᱞᱮ ᱧᱮᱞ ᱟᱠᱟᱫ ᱢᱮᱭᱟ ᱛᱤᱥ ᱦᱚᱸ, ᱟᱢ ᱫᱚ ᱫᱩᱲᱩᱵ ᱢᱮ, ᱟᱢ ᱫᱚ ᱵᱤᱪᱟᱹᱨᱟᱢᱟᱞᱮ᱾ ᱫᱩᱲᱩᱵᱮᱭᱟᱵᱚᱱ, ᱡᱚᱢᱟᱜ ᱧᱩᱣᱟᱜ ᱡᱷᱚᱛᱚ ᱵᱚ ᱮᱢᱟᱭᱟ, ᱢᱮᱱᱠᱷᱟᱱ ᱫᱩᱲᱩᱵᱮᱭᱟᱵᱚᱱ, ᱟᱡ ᱨᱮᱱ ᱟᱛᱳ ᱦᱚᱲ ᱵᱚᱱ ᱦᱚᱦᱚ ᱟᱠᱚᱣᱟ ᱟᱨ ᱫᱤᱥᱚᱢ ᱦᱚᱲ ᱵᱚᱱ ᱦᱚᱦᱚ ᱟᱠᱚᱣᱟ, ᱦᱚᱦᱚᱭ ᱛᱮ ᱩᱱᱤᱭᱟᱜ ᱵᱚ ᱜᱟᱞᱢᱟᱨᱟᱣᱟ᱾ ᱟᱵᱚ ᱵᱚᱱ ᱧᱮᱞ ᱠᱮᱫᱟ ᱱᱚᱰᱮ ᱡᱟᱢᱜᱨᱟᱢ ᱢᱚᱱᱰᱚᱞᱟᱭ ᱯᱤᱲ ᱨᱮᱱ ᱯᱟᱨᱜᱟᱱᱟ ᱵᱟᱵᱟᱭ ᱥᱮᱴᱮᱨ ᱟᱠᱟᱱᱟᱭ, ᱤᱞᱪᱷᱚᱵᱟ ᱫᱟᱥᱯᱩᱨ ᱯᱤᱲ ᱨᱮᱱ ᱯᱟᱨᱜᱟᱱᱟ ᱵᱟᱵᱟᱭ ᱥᱮᱴᱮᱨ ᱟᱠᱟᱱᱟᱭ, ᱤᱴᱮᱪᱚᱱᱟ ᱠᱷᱚᱱᱱᱟᱱ ᱯᱤᱲ ᱨᱮᱱ ᱯᱟᱨᱜᱟᱱᱟ ᱵᱟᱵᱟᱭ ᱥᱮᱴᱮᱨ ᱟᱠᱟᱱᱟᱭ, ᱥᱚᱨᱟᱭ ᱛᱤᱱᱱᱟ ᱯᱤᱲ ᱨᱮᱱ ᱦᱚᱸ ᱱᱩᱠᱩ ᱢᱮᱱᱟᱜ ᱠᱚᱜᱮᱭᱟ, ᱟᱵᱚ ᱨᱟᱱᱟᱜᱚᱲ ᱵᱷᱤᱴᱟᱥᱤᱱᱤ ᱯᱤᱲ ᱨᱮᱱ ᱜᱚᱰᱮᱛ ᱵᱟᱵᱟᱭ ᱥᱮᱴᱮᱨ ᱟᱠᱟᱱᱟᱭ, ᱥᱮ ᱟᱵᱚ ᱡᱟᱢᱱᱟ ᱯᱤᱲ ᱨᱮᱱ ᱯᱟᱨᱜᱟᱱᱟ ᱵᱟᱵᱟᱭ ᱥᱮᱴᱮᱨ ᱟᱠᱟᱱᱟᱭ, ᱡᱷᱚᱛᱚ ᱯᱤᱲ ᱨᱮᱱ ᱯᱟᱨᱜᱟᱱᱟ ᱵᱟᱵᱟ ᱜᱮᱠᱚ ᱥᱮᱴᱮᱨ ᱟᱠᱟᱱᱟ᱾ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱨᱤᱡᱤᱱᱟᱞ ᱠᱟᱱᱟ ᱡᱟᱦᱟᱸᱴᱟᱝ, ᱚᱱᱟ ᱛᱟᱹᱲᱤ ᱨᱮᱜᱮ ᱟᱵᱚ ᱫᱚ ᱢᱮᱱᱟᱜ ᱵᱚᱱᱟ᱾ ᱡᱟᱦᱟᱸᱭ ᱠᱚ ᱥᱚᱢᱟᱡᱽ ᱠᱟᱹᱢᱤ ᱨᱮ ᱛᱟᱦᱮᱸ ᱠᱟᱛᱮ ᱟᱠᱚᱣᱟᱜ ᱥᱟᱨᱛᱷᱚ ᱥᱤᱫᱽᱫᱷᱤ ᱞᱟᱹᱜᱤᱫ ᱛᱮ ᱩᱱᱠᱩ ᱫᱚ ᱨᱟᱡᱽᱱᱤᱛᱤ ᱥᱟᱶ ᱠᱚ ᱡᱚᱲᱟ ᱡᱩᱲᱤᱭᱮᱱᱟ, ᱩᱱᱠᱩ ᱫᱚᱵᱚᱱ ᱞᱟᱜᱟ ᱠᱮᱫ ᱠᱚᱣᱟ, ᱰᱤᱡᱚᱞᱵᱷ ᱠᱮᱫ ᱠᱚᱣᱟ᱾ ᱚᱱᱟ ᱨᱮᱱᱟᱜ ᱡᱚᱵᱟᱵ ᱵᱟᱠᱚ ᱮᱢ ᱫᱟᱲᱮ ᱠᱟᱣᱫᱟ᱾ ᱛᱮᱦᱮᱧ ᱡᱟᱦᱟᱸᱭ ᱡᱚᱜᱚᱱᱱᱟᱛᱷ ᱴᱩᱰᱩᱭ ᱢᱮᱱᱚᱜ ᱠᱟᱱᱟ, ᱤᱧ ᱫᱚ ᱢᱩᱞᱩᱠ ᱨᱮᱱ ᱯᱟᱨᱜᱟᱱᱟ ᱵᱟᱵᱟ, ᱩᱱᱤ ᱫᱚ ᱥᱤᱠᱨᱟ ᱪᱟᱯᱴᱟ ᱯᱤᱲ ᱨᱮᱱ ᱯᱟᱨᱟᱱᱤᱠ ᱞᱮᱠᱟᱛᱮ ᱠᱟᱹᱢᱤᱭᱮᱫ ᱛᱟᱦᱮᱸᱫ ᱮ ᱯᱟᱹᱭᱞᱟᱹ ᱩᱛᱟᱹᱨ᱾ ᱚᱱᱟ ᱯᱤᱲ ᱡᱟᱠᱟᱛ ᱨᱮᱱ ᱢᱟᱹᱡᱷᱤ ᱵᱟᱵᱟ ᱛᱟᱠᱚ ᱩᱱᱤ ᱵᱟᱠᱚ ᱠᱩᱥᱤᱭᱟᱫᱮᱭᱟ, ᱚᱱᱟ ᱦᱚᱛᱮᱡ ᱛᱮ ᱩᱱᱤ ᱫᱚ ᱰᱤᱡᱚᱞᱵᱷ ᱦᱩᱭᱮᱱᱟ ᱥᱮ ᱥᱳᱠᱚᱡᱽ ᱮᱢ ᱦᱩᱭᱮᱱᱟ᱾ ᱚᱱᱟ ᱨᱮᱱᱟᱜ ᱡᱚᱵᱟᱵ ᱵᱟᱭ ᱮᱢ ᱫᱟᱲᱮᱭᱟᱫᱟᱭ, ᱫᱩᱲᱩᱵ ᱮᱱᱟᱭ᱾ ᱱᱟᱣᱟ ᱛᱮ ᱯᱤᱲ ᱯᱟᱨᱟᱱᱤᱠ ᱠᱚ ᱜᱚᱴᱷᱚᱱ ᱠᱮᱫᱮᱭᱟ ᱥᱤᱠᱨᱟ ᱪᱟᱯᱴᱟ ᱯᱤᱲ ᱨᱮᱱ ᱢᱟᱹᱡᱷᱤ ᱵᱟᱵᱟ ᱛᱟᱠᱚ᱾ ᱦᱚᱴᱟᱛ ᱜᱮ ᱩᱱᱤ ᱚᱸᱰᱮ ᱜᱮ ᱵᱟᱭ ᱠᱟᱹᱢᱤ ᱫᱟᱲᱮᱭᱟᱫᱟᱭ, ᱩᱱᱤ ᱱᱚᱣᱟ 158ᱴᱤ ᱟᱛᱳ ᱨᱮᱱᱟᱜ ᱫᱟᱭᱤᱛᱛᱚ ᱨᱮ ᱦᱮᱡ ᱮᱱᱟᱭ᱾ ᱚᱠᱚᱭᱮ ᱟᱹᱜᱩ ᱠᱮᱫᱮᱭᱟᱭ? ᱡᱟᱦᱟᱸᱭ ᱫᱚ ᱯᱟᱺᱰᱩᱣᱟᱹ ᱢᱩᱞᱩᱠ ᱨᱮᱱ ᱯᱟᱨᱜᱟᱱᱟ ᱛᱟᱦᱮᱸ ᱠᱟᱱᱟᱭ ᱨᱟᱡᱮᱱᱫᱨᱚᱱᱟᱛᱷ ᱢᱩᱨᱢᱩ᱾ ᱱᱚᱣᱟ ᱢᱩᱞᱩᱠ ᱨᱮᱱᱟᱜ ᱵᱤᱵᱷᱤᱱᱱᱚ ᱨᱚᱠᱚᱢᱟᱜ ᱡᱟᱞ ᱡᱟᱹᱞᱤᱭᱟᱹᱛ ᱵᱮᱯᱟᱨ ᱨᱮ ᱯᱟᱲᱟᱣ ᱮᱱᱟᱭ᱾ ᱚᱱᱟ ᱨᱮᱱᱟᱜ ᱡᱟᱦᱟᱸ ᱠᱟᱱ ᱜᱮ, ᱡᱟᱦᱟᱸᱭ ᱜᱮ ᱠᱟᱹᱢᱤᱭᱟᱭ, ᱩᱱᱤ ᱜᱮᱭ ᱛᱚᱦᱚᱫᱚᱜᱼᱟᱭ᱾ ᱚᱱᱟ ᱢᱮᱱ ᱠᱟᱛᱮᱫ ᱟᱡ ᱥᱟᱶ ᱫᱩᱲᱩᱵ ᱨᱮᱱᱟᱜ ᱠᱟᱛᱷᱟ ᱦᱩᱭ ᱞᱮᱱᱟ᱾ ᱩᱱ ᱫᱚ ᱡᱮᱞᱟ ᱯᱟᱨᱜᱟᱱᱟ ᱨᱟᱵᱚᱱ ᱫᱟᱥ ᱦᱮᱢᱵᱨᱚᱢᱮ ᱛᱟᱦᱮᱸ ᱠᱟᱱᱟᱭ, ᱩᱱᱤ ᱞᱤᱠᱷᱤᱛᱚ ᱞᱮ ᱮᱢᱟᱫᱮᱭᱟ᱾ ᱩᱱᱤᱭᱟᱜ ᱦᱚᱦᱚ ᱛᱮ ᱵᱟᱭ ᱫᱩᱲᱩᱵ ᱞᱮᱱᱟᱭ᱾ ᱵᱟᱫᱽᱫᱷᱚᱭᱮᱱᱟ ᱯᱚᱱᱚᱛ ᱯᱟᱨᱜᱟᱱᱟ ᱞᱮᱠᱟᱛᱮ ᱵᱟᱫᱚᱞ ᱠᱤᱥᱠᱩᱭ ᱛᱟᱦᱮᱸ ᱠᱟᱱᱟᱭ, ᱩᱱᱤ ᱞᱮ ᱢᱮᱛᱟ ᱫᱮᱭᱟ, "ᱟᱞᱮ ᱵᱟᱞᱮ ᱜᱟᱵᱟᱱᱚᱜ ᱠᱟᱱᱟ, ᱪᱤᱠᱟᱹᱛᱮ ᱥᱚᱢᱟᱡᱽ ᱞᱮ ᱠᱟᱹᱢᱤᱭᱟ? ᱟᱞᱮ ᱫᱩᱲᱩᱵ ᱠᱟᱞᱮ ᱢᱮ ᱟᱨ ᱢᱤᱫ ᱠᱟᱞᱮ ᱢᱮ ᱫᱮᱱ, ᱡᱟᱦᱟᱸ ᱠᱟᱱ ᱜᱮ ᱦᱟᱲᱟᱜ ᱛᱚᱦᱚᱫ ᱛᱟᱦᱮᱸ ᱫᱟᱲᱮᱭᱟᱜᱼᱟ᱾" ᱛᱚ ᱩᱱᱤᱭᱟᱜ ᱦᱚᱦᱚ ᱛᱮᱦᱚᱸ ᱵᱟᱭ ᱛᱟᱦᱮᱸ ᱞᱮᱱᱟᱭ᱾ ᱛᱟᱦᱚᱞᱮ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱟᱫᱚᱞ ᱠᱤᱥᱠᱩ ᱜᱚᱢᱠᱮ ᱜᱮ ᱩᱱᱤ ᱫᱚᱭ ᱰᱤᱡᱚᱞᱵᱷ ᱠᱮᱫᱮᱭᱟ᱾ ᱩᱱ ᱠᱷᱚᱱ ᱜᱮ ᱩᱱᱤ ᱫᱚ ᱚᱱᱟ ᱯᱟᱴᱟ ᱠᱷᱚᱱ ᱟᱬᱜᱚ ᱦᱩᱭᱮᱱᱟ᱾ ᱢᱮᱱᱠᱷᱟᱱ ᱩᱱᱤ ᱜᱚᱢᱠᱮ ᱦᱚᱸ ᱦᱩᱜᱽᱞᱤ ᱡᱮᱞᱟ ᱨᱮᱱ ᱯᱟᱨᱜᱟᱱᱟ ᱞᱮᱠᱟᱛᱮ ᱟᱡ ᱟᱡ ᱛᱮᱜᱮ ᱦᱩᱭᱮᱱᱟᱭ᱾ ᱚᱱᱮ ᱵᱟᱨᱭᱟ ᱯᱮᱭᱟ ᱦᱚᱲᱟᱜ ᱠᱟᱛᱷᱟᱧ ᱢᱮᱱᱮᱫ, ᱚᱱᱠᱟ ᱠᱟᱛᱮ ᱚᱱᱟ ᱨᱮᱦᱚᱸ ᱵᱟᱝ ᱜᱟᱱ ᱞᱮᱱᱟ᱾ ᱯᱚᱱᱚᱛ ᱨᱮᱱ ᱡᱚᱜᱽ ᱯᱟᱨᱜᱟᱱᱟ ᱞᱮᱠᱟᱛᱮ ᱩᱫᱩᱜ ᱮᱱᱟᱭ᱾ ᱚᱠᱚᱭ ᱪᱚᱠᱚ ᱦᱩᱜᱽᱞᱤ ᱡᱮᱞᱟ ᱯᱟᱨᱜᱟᱱᱟ ᱠᱮᱫᱮ, ᱚᱠᱚᱭ ᱪᱚᱠᱚ ᱯᱚᱱᱚᱛ ᱯᱟᱨᱜᱟᱱᱟ ᱠᱮᱫᱮ, ᱚᱠᱚᱭ ᱵᱟᱲᱟᱭ᱾ ᱟᱨ ᱟᱯᱱᱟᱨ ᱠᱚᱣᱟᱜ ᱧᱩᱛᱩᱢ ᱛᱮ ᱟᱹᱛᱷᱟᱹᱲᱤ ᱚᱡᱚᱛᱷᱟ ᱡᱟ ᱤᱪᱪᱷᱟᱹ ᱛᱟᱹᱭᱮ ᱚᱞ ᱠᱟᱛᱮᱫ ᱜᱚᱴᱟ, ᱱᱮᱛᱟᱨ ᱫᱚ ᱤᱱᱴᱟᱨᱱᱮᱴ ᱡᱩᱜᱽ, ᱜᱚᱴᱟ ᱯᱟᱥᱱᱟᱣ ᱠᱮᱫᱟᱭ, ᱦᱮᱱᱰᱵᱤᱞᱮ ᱯᱟᱥᱱᱟᱣ ᱠᱮᱫᱟᱭ᱾ ᱚᱱᱟ ᱨᱮᱱᱟᱜ ᱨᱮᱡᱟᱞᱴ ᱪᱮᱫ ᱮ ᱧᱟᱢ ᱠᱮᱫᱟᱭ? ᱟᱢ ᱡᱩᱫᱤ ᱥᱟᱹᱨᱤᱜᱮ, ᱟᱢ ᱡᱩᱫᱤ ᱥᱤᱠᱠᱷᱤᱛᱚ ᱦᱚᱲ ᱠᱟᱱ ᱠᱷᱟᱱᱮᱢ, ᱟᱢ ᱡᱩᱫᱤ ᱵᱩᱫ ᱟᱨ ᱟᱹᱠᱤᱞᱟᱱ ᱦᱚᱲ ᱠᱟᱱ ᱠᱷᱟᱱᱮᱢ, ᱱᱚᱝᱠᱟᱱᱟᱜ ᱠᱚᱞᱚᱢ ᱫᱚ ᱟᱢ ᱛᱤᱥ ᱦᱚᱸ ᱵᱟᱢ ᱪᱟᱞᱟᱣ ᱫᱟᱲᱮᱭᱟᱜᱼᱟ᱾ ᱟᱢᱟᱜ ᱫᱟᱭᱤᱛᱛᱚ ᱠᱟᱱᱟ ᱥᱚᱢᱟᱡᱽ ᱠᱟᱹᱢᱤ ᱛᱟᱞᱟ ᱛᱮᱜᱮ ᱤᱧ ᱥᱟᱶᱛᱟ ᱛᱟᱞᱟᱨᱮ ᱟᱨᱦᱚᱸᱧ ᱯᱷᱚᱴᱮᱞᱚᱜᱼᱟ᱾ ᱤᱧ ᱛᱚ ᱥᱚᱢᱟᱡᱽ ᱠᱟᱹᱢᱤ ᱥᱮᱱ ᱠᱟᱛᱮ ᱜᱤᱧ ᱛᱚᱦᱚᱫ ᱟᱠᱟᱱᱟ, ᱥᱚᱢᱟᱡᱽ ᱠᱷᱚᱱ ᱜᱮ ᱵᱮᱨᱮᱫ ᱠᱟᱛᱮ ᱤᱧ ᱟᱨᱦᱚᱸ ᱯᱷᱚᱴᱮᱞᱚᱜ ᱟᱹᱧ ᱥᱟᱶᱛᱟ ᱛᱟᱞᱟᱨᱮ᱾ ᱱᱚᱣᱟ ᱠᱟᱛᱷᱟ ᱵᱩᱫᱽᱫᱷᱤᱢᱟᱱ ᱦᱚᱲᱟᱜ ᱫᱚ ᱦᱩᱭ ᱫᱚᱨᱠᱟᱨ᱾ ᱟᱞᱮ ᱫᱚ ᱟᱭᱟᱜ ᱧᱩᱛᱩᱢ ᱛᱮ ᱪᱮᱫ ᱦᱚᱸ ᱚᱠᱟ ᱨᱮᱦᱚᱸ ᱵᱟᱞᱮ ᱚᱞ ᱵᱮᱞ ᱞᱮᱫᱟ᱾ ᱥᱩᱫᱷᱩ ᱯᱚᱨᱚᱠ ᱠᱟᱛᱮ ᱞᱮ ᱧᱮᱞ ᱮᱫᱟ ᱱᱩᱭ ᱫᱚ ᱚᱠᱟ ᱞᱮᱠᱟᱱᱤᱡ ᱢᱟᱱᱚᱥᱤᱠᱚᱛᱟ ᱦᱚᱲ ᱠᱟᱱᱟᱭ, ᱪᱮᱫ ᱠᱚᱭ ᱚᱞ ᱮᱫᱟᱭ᱾ ᱠᱚᱲᱟ ᱠᱷᱟᱱ ᱜᱮ ᱠᱩᱲᱤ ᱠᱚ ᱛᱟᱦᱮᱱ ᱛᱟᱢᱟ, ᱠᱩᱲᱤ ᱠᱷᱟᱱ ᱜᱮ ᱠᱚᱲᱟ ᱠᱚ ᱛᱟᱦᱮᱱ ᱛᱟᱢᱟ᱾ ᱡᱚᱠᱷᱚᱱ ᱱᱮ ᱦᱟᱞᱮ ᱵᱚᱱ ᱦᱟᱨᱟ ᱵᱩᱨᱩᱜ ᱠᱟᱱ, ᱪᱮᱫ ᱠᱚ ᱜᱩᱛᱤ ᱰᱟᱝᱨᱟ ᱜᱩᱯᱤ ᱥᱮᱱ ᱠᱟᱛᱮ, ᱥᱠᱩᱞ ᱠᱚᱞᱮᱡᱽ ᱥᱮᱱ ᱠᱟᱛᱮ ᱪᱮᱫ ᱠᱚᱵᱚ ᱨᱚᱯᱚᱲ ᱟᱠᱟᱫᱟ ᱠᱚᱲᱟ ᱠᱚ ᱠᱩᱲᱤ ᱠᱚ, ᱩᱱᱤ ᱫᱚ ᱚᱱᱟ ᱠᱚ ᱛᱩᱝᱠᱷᱤ ᱪᱷᱩᱴᱟᱹᱣ ᱮᱱᱟ᱾ ᱪᱷᱩᱴᱟᱹᱣ ᱠᱟᱛᱮ ᱟᱫᱚ ᱢᱤᱫ ᱢᱤᱫ ᱛᱮ ᱟᱫᱚ ᱦᱮᱱᱰᱵᱤᱞ ᱟᱠᱟᱨ ᱛᱮ ᱪᱷᱩᱲᱭᱟᱹᱣ ᱠᱮᱫᱟᱭ᱾ ᱱᱚᱜᱼᱚᱭ ᱦᱩᱭᱱᱟ ᱵᱩᱫᱽᱫᱷᱤᱢᱟᱱ ᱦᱚᱲᱟᱜ ᱠᱟᱹᱢᱤ᱾ ᱱᱩᱱᱟᱹᱜ ᱜᱟᱱ ᱠᱚ ᱵᱩᱫᱽᱫᱷᱤᱢᱟᱱ ᱜᱮᱭᱟ᱾ ᱱᱚᱜᱼᱚ ᱱᱚᱝᱠᱟᱱ ᱦᱚᱲ ᱟᱵᱚ ᱛᱮᱦᱮᱧ ᱠᱚ ᱜᱟᱭᱞᱚ ᱥᱟᱭᱞᱚᱭᱮᱫ ᱵᱚᱣᱟ᱾ ᱟᱵᱚ ᱵᱟᱲᱟᱭ ᱡᱚᱝ ᱦᱩᱭᱩᱜᱼᱟ, ᱟᱵᱚ ᱪᱤᱱᱦᱟᱹᱣ ᱠᱚ ᱦᱩᱭᱩᱜ ᱛᱟᱵᱚᱣᱟ᱾ ᱚᱠᱟ ᱠᱟᱱᱟ ᱵᱳᱜᱮ, ᱚᱠᱟ ᱠᱟᱱᱟ ᱵᱟᱹᱲᱤᱡ᱾ ᱚᱠᱚᱭᱟᱜ ᱠᱟᱛᱷᱟ ᱛᱮᱦᱚᱸ ᱛᱟᱞᱟ ᱞᱟᱡ ᱨᱮ ᱟᱞᱚᱢ ᱵᱟᱸᱫᱮᱱᱟ᱾ ᱟᱢᱟᱜ ᱢᱚᱱᱮᱛᱮ, ᱟᱢᱟᱜ ᱢᱮᱫ ᱛᱮ ᱯᱚᱨᱚᱠ ᱠᱟᱛᱮ ᱧᱮᱞ ᱢᱮ ᱟᱨ ᱟᱹᱭᱠᱟᱹᱣ ᱢᱮ, ᱟᱨ ᱵᱳᱜᱮ ᱵᱟᱹᱲᱤᱡ ᱟᱢ ᱵᱤᱪᱟᱹᱨ ᱛᱟᱵᱚᱱ ᱢᱮ᱾ ᱚᱱᱟᱛᱮ ᱡᱟᱦᱟᱸ ᱯᱮᱨᱟᱨᱟᱨ ᱡᱟᱦᱟᱸᱭ ᱠᱚ ᱵᱮᱨᱮᱫᱚᱜ ᱠᱟᱱ ᱠᱷᱟᱱ, ᱡᱩᱫᱤ ᱡᱟᱦᱟᱸ ᱟᱛᱳ ᱠᱚ ᱵᱚᱞᱚᱱ ᱠᱟᱱ ᱠᱷᱟᱱ, ᱟᱵᱚ ᱫᱚ ᱟᱛᱳ ᱨᱮᱜᱮ ᱵᱚ ᱥᱟᱵ ᱠᱚᱣᱟ᱾ ᱡᱟᱦᱟᱸ ᱫᱚ ᱵᱚᱨᱫᱷᱚᱢᱟᱱ ᱡᱮᱞᱟ ᱨᱮᱫᱚ ᱠᱚ ᱮᱠᱟᱞ ᱠᱚ ᱱᱚᱝᱠᱟ ᱟᱠᱟᱫᱟ, ᱵᱚᱨᱫᱷᱚᱢᱟᱱ ᱡᱮᱞᱟᱵᱟᱥᱤ ᱦᱚᱲ ᱡᱩᱫᱤ ᱩᱱᱠᱩ ᱡᱩᱫᱤ ᱡᱟᱦᱟᱸ ᱨᱮᱠᱚ ᱪᱟᱞᱟᱜ ᱠᱷᱟᱱ, ᱥᱚᱡᱷᱮ ᱥᱚᱡᱷᱮ ᱩᱱᱠᱩ ᱫᱚᱞᱮ ᱮᱴᱟᱠ ᱠᱚᱣᱟ ᱥᱮᱞᱮ ᱵᱤᱪᱟᱹᱨ ᱟᱠᱚᱣᱟ᱾ ᱮᱠᱫᱚᱢ ᱜᱟᱞᱢᱟᱨᱟᱣ ᱩᱛᱟᱹᱨ ᱯᱩᱨᱵᱚ ᱵᱚᱨᱫᱷᱚᱢᱟᱱ ᱦᱚᱲᱟᱜ᱾ ᱡᱟᱦᱟᱸ ᱠᱚ ᱜᱟᱞᱢᱟᱨᱟᱣ ᱠᱚ ᱞᱟᱦᱟ ᱤᱫᱤᱭᱮᱫ ᱛᱟᱦᱮᱸᱫ, ᱚᱸᱰᱮ ᱠᱚ ᱵᱨᱮᱠ ᱮᱱᱟ, ᱥᱴᱚᱯ ᱩᱛᱟᱹᱨ ᱮᱱᱟ ᱠᱚ, ᱟᱫᱚ ᱵᱟᱠᱚ ᱞᱟᱦᱟ ᱫᱟᱲᱮᱭᱟᱜ ᱠᱟᱱᱟ᱾ ᱱᱚᱰᱮ ᱦᱚᱸ ᱪᱮᱫ ᱪᱤᱠᱟᱹᱭᱮᱱᱟ? ᱱᱚᱰᱮ ᱠᱚ ᱯᱟᱸᱡᱟᱭᱮᱫᱟ ᱚᱠᱟᱨᱮ ᱱᱩᱠᱩᱣᱟᱜ ᱫᱩᱨᱵᱚᱞ ᱡᱟᱭᱜᱟ ᱢᱮᱱᱟᱜᱼᱟ, ᱪᱮᱫ ᱠᱚ ᱢᱮᱱᱟᱜᱼᱟ᱾ ᱚᱱᱟ ᱫᱚ ᱥᱚᱨᱟᱭ ᱛᱤᱱᱱᱟ ᱯᱤᱲ ᱨᱮᱱᱟᱜ ᱫᱩᱨᱵᱚᱞ ᱡᱟᱭᱜᱟ ᱢᱮᱱᱟᱜᱼᱟ᱾ ᱱᱚᱣᱟ ᱯᱤᱲ ᱨᱮᱱ ᱯᱟᱨᱜᱟᱱᱟ ᱵᱟᱵᱟ ᱛᱟᱠᱚ ᱴᱷᱤᱠ ᱥᱟᱺᱦᱤᱡ ᱵᱟᱠᱚ ᱠᱟᱹᱢᱤ ᱫᱟᱲᱮᱭᱟᱜ ᱠᱟᱱᱟ᱾ ᱛᱟᱦᱚᱞᱮ ᱱᱚᱰᱮ ᱵᱚᱱ ᱥᱚᱫᱽᱲᱮ ᱵᱚᱞᱚ ᱞᱮᱱ ᱜᱮ᱾ ᱵᱟᱵᱟ ᱛᱟᱠᱚ᱾ ᱟᱪᱪᱷᱟ ᱜᱚᱢᱠᱮ, ᱟᱯᱮ ᱱᱚᱜᱼᱚᱭ ᱫᱤᱥᱚᱢ ᱯᱟᱨᱜᱟᱱᱟ ᱥᱮ ᱯᱚᱱᱚᱛ ᱯᱟᱨᱜᱟᱱᱟ ᱥᱮ ᱡᱮᱞᱟ ᱯᱟᱨᱜᱟᱱᱟ, ᱱᱚᱝᱠᱟ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ, ᱡᱟᱦᱟᱸ ᱞᱟᱹᱭ ᱫᱟᱠᱚ ᱡᱮ ᱵᱟᱨᱭᱟ ᱠᱟᱛᱮ ᱡᱮᱞᱟ ᱯᱟᱨᱜᱟᱱᱟ, ᱵᱟᱨᱭᱟ ᱫᱤᱥᱚᱢ ᱯᱟᱨᱜᱟᱱᱟ, ᱵᱟᱨᱭᱟ ᱯᱚᱱᱚᱛ ᱯᱟᱨᱜᱟᱱᱟ᱾ ᱟᱨ ᱛᱟᱦᱚᱞᱮ ᱱᱚᱜᱼᱚ ᱱᱚᱣᱟ ᱥᱤᱥᱴᱮᱢ ᱫᱚ ᱪᱮᱫ ᱞᱮᱠᱟ ᱦᱩᱭᱩᱜ ᱠᱟᱱᱟ? ᱱᱚᱣᱟ ᱠᱤ ᱵᱟᱨᱭᱟ ᱠᱟᱛᱮ ᱜᱮ ᱯᱟᱨᱜᱟᱱᱟ ᱠᱚ ᱛᱟᱦᱮᱱᱟ ᱥᱮ ᱵᱟᱨᱭᱟ ᱠᱟᱛᱮ ᱜᱮ ᱡᱮᱞᱟ ᱯᱟᱨᱜᱟᱱᱟ ᱠᱚ ᱛᱟᱦᱮᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱠᱟᱱᱟ, ᱡᱟᱦᱟᱸ ᱫᱚ ᱱᱤᱛᱚᱜ ᱫᱤᱥᱚᱢ ᱯᱟᱨᱜᱟᱱᱟ ᱞᱮᱠᱟᱛᱮ ᱨᱟᱢᱪᱚᱸᱫᱽᱨᱚ ᱢᱩᱨᱢᱩ, ᱩᱱᱤᱭᱟᱜ ᱚᱲᱟᱜ ᱫᱚ ᱡᱷᱟᱲᱠᱷᱚᱸᱰ ᱫᱤᱥᱚᱢ ᱨᱮᱛᱟᱭ ᱚᱲᱟᱜ᱾ ᱯᱚᱥᱪᱤᱢ ᱵᱟᱝᱞᱟ ᱯᱚᱱᱚᱛ ᱨᱮᱱ ᱯᱟᱨᱜᱟᱱᱟ ᱫᱚ ᱨᱚᱵᱤᱱᱫᱨᱚᱱᱟᱛᱷ ᱢᱩᱨᱢᱩ, ᱩᱱᱤᱭᱟᱜ ᱚᱲᱟᱜ ᱫᱚ ᱢᱮᱫᱽᱱᱤᱯᱩᱨ ᱨᱮᱛᱟᱭ᱾ ᱦᱩᱜᱽᱞᱤ ᱡᱮᱞᱟ ᱯᱟᱨᱜᱟᱱᱟ ᱫᱚ ᱯᱟᱸᱪᱩ ᱜᱳᱯᱟᱞ ᱦᱮᱢᱵᱨᱚᱢ, ᱩᱱᱤ ᱫᱚ ᱯᱟᱱᱰᱩᱣᱟ ᱥᱳᱱᱟᱨ ᱜᱨᱟᱢ ᱨᱮ ᱚᱲᱟᱜ ᱛᱟᱭ᱾ ᱯᱟᱺᱰᱩᱣᱟᱹ ᱢᱩᱞᱩᱠ ᱨᱮᱱ ᱯᱟᱨᱜᱟᱱᱟ ᱫᱚ ᱵᱤᱯᱩᱞ ᱦᱟᱸᱥᱫᱟ, ᱡᱟᱦᱟᱸ ᱫᱚ ᱯᱟᱸᱪᱜᱷᱚᱲᱟ ᱛᱳᱲᱜᱨᱟᱢ ᱯᱤᱲ ᱡᱟᱯᱟᱜ ᱵᱚᱞᱞᱟᱞ ᱫᱤᱜᱷᱤ ᱟᱛᱳ ᱨᱮᱛᱟᱭ ᱚᱲᱟᱜ᱾ ᱱᱚᱣᱟ ᱦᱩᱭᱩᱜ ᱠᱟᱱᱟ ᱵᱩᱱᱤᱭᱟᱹᱫᱤ ᱥᱮ ᱱᱚᱣᱟ ᱜᱮ ᱥᱟᱹᱨᱭᱟᱹᱛ ᱯᱟᱨᱜᱟᱱᱟ ᱠᱟᱱ ᱛᱟᱵᱚᱣᱟ᱾ ᱡᱟᱦᱟᱸ ᱱᱤᱛᱚᱜ ᱡᱟᱦᱟᱸ ᱯᱮᱨᱟᱨᱟᱲ ᱡᱟᱦᱟᱸ ᱯᱟᱨᱜᱟᱱᱟ ᱢᱚᱦᱚᱞ ᱧᱮᱞ ᱧᱟᱢᱚᱜ ᱠᱟᱱᱟ, ᱱᱚᱣᱟ ᱫᱚ ᱱᱤᱡᱮᱨᱟᱜ ᱥᱟᱨᱛᱷᱚ ᱥᱤᱫᱽᱫᱷᱤ ᱞᱟᱹᱜᱤᱫ ᱛᱮᱜᱮ ᱱᱩᱠᱩ ᱫᱚ ᱟᱠᱚ ᱫᱚ ᱯᱟᱨᱜᱟᱱᱟ ᱞᱮᱠᱟ ᱛᱮᱠᱚ ᱵᱟᱦᱟᱞᱚᱜ ᱠᱟᱱᱟ᱾ ᱯᱳᱭᱞᱳ ᱩᱛᱟᱹᱨ ᱫᱤᱥᱚᱢ ᱯᱟᱨᱜᱟᱱᱟ ᱞᱮᱠᱟ ᱛᱮᱫᱚ ᱱᱤᱛᱭᱟᱱᱚᱱᱫᱚ ᱦᱮᱢᱵᱨᱚᱢᱮ ᱛᱟᱦᱮᱸ ᱠᱟᱱ ᱛᱟᱵᱚᱣᱟᱭ᱾ ᱩᱱᱤ ᱱᱟᱯᱟᱭᱮ ᱠᱟᱹᱢᱤᱭᱮᱫ ᱛᱟᱦᱮᱸᱫ᱾ ᱡᱷᱚᱛᱚ ᱠᱚᱜᱮ ᱱᱤᱛᱚᱜ ᱡᱟᱦᱟᱸ ᱢᱮᱱᱟᱜ ᱞᱮ ᱥᱟᱱᱟᱢ ᱠᱚᱜᱮ ᱱᱤᱛᱭᱟᱱᱚᱱᱫᱚ ᱦᱮᱢᱵᱨᱚᱢᱟᱜ ᱟᱹᱭᱩᱨ ᱥᱟᱹᱛᱩᱜ ᱛᱮᱜᱮ ᱥᱚᱢᱟᱡᱽ ᱨᱮᱱᱟᱜ ᱠᱟᱹᱢᱤ ᱞᱮ ᱞᱟᱦᱟ ᱤᱫᱤᱭᱮᱫ ᱛᱟᱦᱮᱸᱫ᱾ ᱢᱮᱱᱠᱷᱟᱱ ᱫᱩᱠ ᱨᱮᱱᱟᱜ ᱠᱷᱚᱵᱚᱨ ᱫᱚ ᱱᱚᱣᱟ ᱠᱟᱱᱟ, ᱱᱤᱛᱭᱟᱱᱚᱱᱫᱚ ᱦᱮᱢᱵᱨᱚᱢ ᱵᱟᱝ ᱦᱟᱹᱴᱤᱧ ᱢᱮᱫᱽᱱᱤᱯᱩᱨ ᱡᱮᱞᱟ ᱨᱚᱵᱤᱱ ᱴᱩᱰᱩᱣᱟᱜ ᱠᱷᱚᱯᱯᱚᱨ ᱨᱮ ᱯᱟᱲᱟᱣ ᱠᱟᱛᱮᱫ ᱩᱱᱤ ᱫᱚ ᱨᱟᱡᱽᱱᱤᱛᱤ ᱥᱟᱶᱛᱮ ᱡᱚᱲᱟᱣ ᱮᱱᱟᱭ᱾ ᱨᱟᱡᱽᱱᱤᱛᱤ ᱟᱨ ᱥᱚᱢᱟᱡᱽᱱᱤᱛᱤ ᱫᱚ ᱵᱟᱨᱭᱟ ᱠᱟᱱᱟ᱾ ᱚᱱᱟᱛᱮ ᱫᱤᱥᱚᱢ ᱯᱟᱠᱟᱲ ᱦᱚᱲ ᱚᱱᱟ ᱵᱳᱜᱮ ᱢᱮᱫ ᱛᱮ ᱵᱟᱠᱚ ᱧᱮᱞ ᱧᱟᱢ ᱞᱮᱫ ᱠᱷᱟᱹᱛᱤᱨ ᱛᱮᱜᱮ ᱩᱱᱠᱤᱱ ᱫᱚ ᱟᱫᱚ ᱢᱟᱹᱡᱷᱤ ᱯᱟᱨᱜᱟᱱᱟ ᱢᱚᱦᱚᱞ ᱞᱮᱠᱟ ᱛᱮᱫᱚ ᱯᱟᱨᱜᱟᱱᱟ ᱨᱮᱱᱟᱜ ᱦᱚᱠ ᱫᱚᱠᱤᱱ ᱟᱫ ᱠᱮᱫᱟ᱾ ᱨᱚᱵᱤᱱ ᱴᱩᱰᱩ ᱦᱚᱸ ᱱᱤᱛ ᱫᱚ ᱡᱟᱦᱟᱸ ᱵᱤᱱ ᱦᱟᱹᱴᱤᱧ ᱢᱮᱫᱽᱱᱤᱯᱩᱨ ᱡᱮᱞᱟ ᱨᱮᱱ ᱡᱟᱦᱟᱸ ᱯᱟᱨᱜᱟᱱᱟ ᱛᱟᱦᱮᱸ ᱠᱟᱱᱟᱭ, ᱩᱱᱤ ᱫᱚ ᱚᱱᱟ ᱛᱟᱹᱲᱤ ᱠᱷᱚᱱ ᱫᱚ ᱥᱟᱦᱟ ᱦᱩᱭ ᱟᱠᱟᱱᱟ᱾ ᱡᱟᱦᱟᱸ ᱱᱤᱛᱚᱜ ᱟᱵᱚ ᱯᱟᱹᱱᱰᱩᱣᱟᱹ ᱢᱩᱞᱩᱠ ᱨᱮᱱ ᱯᱟᱨᱜᱟᱱᱟ ᱨᱟᱡᱮᱱᱫᱨᱚᱱᱟᱛᱷ ᱢᱩᱨᱢᱩ ᱛᱟᱦᱮᱸ ᱠᱟᱱᱟᱭ, ᱱᱩᱭ ᱦᱚᱸ ᱚᱱᱠᱟᱱᱟᱜ ᱠᱷᱚᱯᱯᱚᱨ ᱠᱚᱨᱮᱫ ᱜᱮ ᱯᱟᱲᱟᱣ ᱮᱱᱛᱮ ᱩᱱᱤ ᱦᱚᱸ ᱯᱚᱱᱚᱛ ᱯᱟᱨᱜᱟᱱᱟ ᱞᱮᱠᱟᱛᱮ ᱩᱱ ᱫᱚ ᱵᱟᱫᱚᱞ ᱠᱤᱥᱠᱩ ᱛᱟᱦᱮᱸ ᱠᱟᱱᱟᱭ᱾ ᱩᱱᱤ ᱛᱟᱞᱟ ᱛᱮᱜᱮ ᱢᱤᱫ ᱵᱤᱪᱟᱹᱨ ᱜᱟᱞᱢᱟᱨᱟᱣ ᱫᱚᱦᱚ ᱦᱩᱭ ᱞᱮᱱᱟ, ᱡᱟᱦᱟᱸ ᱫᱚ ᱨᱟᱡᱮᱱᱫᱨᱚᱱᱟᱛᱷ ᱢᱩᱨᱢᱩᱣᱟᱜ ᱡᱟᱦᱟᱸ ᱠᱟᱹᱢᱤ ᱦᱚᱨᱟ ᱠᱚ, ᱱᱚᱣᱟ ᱢᱩᱞᱩᱠ ᱨᱮᱱ ᱠᱟᱹᱢᱤᱭᱟᱹ ᱠᱚ, ᱱᱚᱣᱟ ᱢᱩᱞᱩᱠ ᱨᱮᱱ ᱯᱤᱲ ᱨᱮᱱ ᱯᱟᱨᱜᱟᱱᱟ ᱵᱟᱵᱟ ᱛᱟᱠᱚ, ᱯᱤᱲ ᱨᱮᱱ ᱢᱟᱹᱡᱷᱤ ᱵᱟᱵᱟ ᱛᱟᱠᱚ ᱚᱠᱚᱭ ᱦᱚᱸ ᱵᱟᱠᱚ ᱠᱩᱥᱤ ᱥᱟᱹᱛᱚᱜ ᱠᱟᱱ ᱛᱟᱦᱮᱸᱫ᱾ ᱚᱱᱟ ᱦᱚᱛᱮᱡ ᱛᱮ ᱩᱱᱤ ᱦᱚᱸ ᱚᱱᱟ ᱵᱟᱨ ᱵᱟᱨ ᱫᱩᱲᱩᱵ ᱦᱚᱦᱚ ᱦᱩᱭ ᱞᱮᱱᱟ, ᱵᱟᱭ ᱥᱮᱴᱮᱨ ᱞᱮᱱ ᱦᱚᱛᱮᱡ ᱛᱮ ᱛᱟᱦᱚᱞᱮ ᱩᱱᱤ ᱫᱚ ᱰᱤᱡᱚᱞᱵᱷ ᱢᱮᱱᱛᱮ ᱜᱷᱳᱥᱚᱱᱟ ᱦᱩᱭᱮᱱᱟ᱾ ᱩᱱ ᱠᱷᱚᱱ ᱜᱮ ᱩᱱᱤ ᱫᱚ ᱯᱟᱨᱜᱟᱱᱟ ᱢᱚᱦᱚᱞ ᱠᱷᱚᱱ ᱫᱚ ᱥᱟᱦᱟᱭᱮᱱᱟᱭ᱾ ᱟᱡ ᱟᱡ ᱛᱮᱜᱮ ᱟᱨᱦᱚᱸ ᱯᱮᱨᱟᱨᱟᱨ ᱵᱟᱨ ᱯᱮ ᱜᱟᱱᱰᱟ ᱦᱚᱲ ᱟᱛᱮᱫ ᱟᱡ ᱢᱩᱞᱩᱠ ᱯᱟᱨᱜᱟᱱᱟ ᱢᱚᱦᱚᱞᱮ ᱞᱟᱹᱭ ᱮᱱᱟᱭ᱾ ᱤᱱᱟᱹ ᱛᱟᱭᱚᱢ ᱱᱤᱛ ᱫᱚ ᱟᱵᱟᱨ ᱞᱮ ᱧᱮᱞ ᱧᱟᱢ ᱮᱫᱟ ᱟᱡ ᱫᱚ ᱢᱩᱞᱩᱠ ᱯᱟᱨᱜᱟᱱᱟ ᱫᱚ ᱵᱟᱝ, ᱩᱱᱤ ᱫᱚ ᱦᱩᱜᱽᱞᱤ ᱡᱮᱞᱟ ᱯᱟᱨᱜᱟᱱᱟ ᱢᱚᱦᱚᱞᱮ ᱞᱟᱹᱭᱚᱜ ᱠᱟᱱᱟᱭ᱾ ᱟᱨᱦᱚᱸ ᱱᱚᱜᱼᱚᱭ ᱤᱫᱟᱱᱤᱝ ᱫᱚᱞᱮ ᱧᱮᱞ ᱧᱟᱢ ᱮᱫᱟ ᱦᱩᱜᱽᱞᱤ ᱡᱮᱞᱟ ᱯᱟᱨᱜᱟᱱᱟ ᱦᱚᱸ ᱵᱟᱝ, ᱩᱱᱤ ᱫᱚ ᱯᱚᱥᱪᱤᱢ ᱵᱟᱝᱞᱟ ᱯᱚᱱᱚᱛ ᱨᱮᱱ ᱡᱚᱜᱽ ᱯᱟᱨᱜᱟᱱᱟ ᱞᱮᱠᱟᱛᱮ ᱞᱟᱹᱭ ᱩᱫᱩᱜᱚᱜ ᱠᱟᱱᱟᱭ ᱱᱚᱜᱼᱚ ᱱᱚᱣᱟ ᱯᱨᱚᱯᱟᱨ ᱪᱮᱱᱮᱞ ᱠᱚ ᱛᱟᱞᱟᱛᱮ᱾ ᱟᱥᱚᱞ ᱩᱱᱤ ᱫᱚ ᱯᱟᱨᱜᱟᱱᱟ ᱫᱚᱭ ᱵᱟᱝ ᱠᱟᱱᱟᱭ, ᱩᱱᱤ ᱫᱚ ᱵᱚᱲᱚ ᱥᱚᱨᱥᱟ ᱟᱛᱳ ᱨᱤᱱᱤᱡ ᱢᱤᱫ ᱢᱟᱹᱡᱷᱤ ᱦᱚᱯᱚᱱ ᱞᱮᱠᱟ ᱢᱮᱱᱟᱭᱟ᱾ ᱚᱱᱟ ᱦᱚᱸ ᱡᱟᱦᱟᱸ ᱢᱟᱨᱮ ᱡᱟᱦᱟᱸ ᱛᱟᱦᱮᱸ ᱠᱟᱱᱟ ᱢᱟᱹᱡᱷᱤ, ᱚᱱᱟ ᱠᱷᱚᱱ ᱫᱚ ᱵᱟᱝ, ᱟᱠᱚ ᱱᱟᱣᱟᱛᱮ ᱢᱟᱹᱡᱷᱤ ᱠᱚ ᱵᱮᱱᱟᱣ ᱟᱠᱟᱱᱟ᱾ ᱯᱟᱨᱜᱟᱱᱟ ᱫᱤᱥ ᱦᱩᱫᱤᱥ ᱠᱚᱢᱤᱴᱤ ᱨᱮ ᱢᱮᱱᱟᱭ ᱛᱟᱵᱚᱱᱟᱭ ᱢᱟᱱᱚᱛᱟᱱ ᱵᱷᱚᱨᱚᱛ ᱴᱩᱰᱩ ᱜᱚᱢᱠᱮ, ᱱᱩᱭ ᱦᱚᱸ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱵᱚ ᱫᱤᱥᱚᱢ ᱯᱟᱨᱜᱟᱱᱟ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱩᱭᱦᱟᱹᱨ ᱵᱷᱟᱵᱽᱱᱟ ᱟᱨ ᱫᱤᱥ ᱦᱩᱫᱤᱥ ᱛᱟᱞᱟᱛᱮ ᱯᱟᱺᱰᱩᱣᱟᱹ ᱢᱩᱞᱩᱠᱟᱜ ᱠᱩᱨᱩᱢᱩᱴᱩ ᱛᱮ ᱯᱟᱺᱰᱩᱣᱟᱹ ᱢᱩᱞᱩᱠ ᱨᱮᱱᱟᱜ ᱥᱚᱨᱟᱭ ᱛᱤᱱᱱᱟ ᱯᱤᱲ ᱨᱮᱱᱟᱜ ᱨᱮᱱ ᱢᱟᱹᱡᱷᱤ ᱵᱟᱵᱟ ᱦᱟᱛᱮᱫ ᱛᱤᱱᱱᱟ ᱢᱟᱨᱜᱷᱟᱴᱤ ᱚᱯᱷᱤᱥ ᱨᱮ ᱫᱩᱲᱩᱵ ᱦᱩᱭ ᱞᱮᱱᱟ᱾ ᱚᱱᱟ ᱫᱚ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ, ᱪᱮᱫᱟᱜ ᱟᱨ ᱚᱠᱟᱴᱟᱜ ᱜᱮ ᱵᱟᱝ ᱥᱟᱹᱨᱤ, ᱱᱚᱜᱼᱚᱴᱟᱜ ᱤᱫᱤ ᱠᱟᱛᱮᱫ ᱵᱤᱥᱛᱟᱨᱤᱛᱚ ᱟᱹᱰᱤ ᱵᱷᱟᱜᱮ ᱴᱷᱤᱠ ᱞᱮ ᱜᱟᱞᱢᱟᱨᱟᱣ ᱟᱠᱟᱫ ᱠᱚᱣᱟ, ᱜᱟᱞᱢᱟᱨᱟᱣ ᱠᱟᱫᱟᱞᱮ᱾ ᱟᱨ ᱥᱟᱱᱟᱢ ᱠᱚᱴᱷᱮᱱ ᱱᱚᱣᱟ ᱯᱟᱥᱱᱟᱣ ᱦᱩᱭᱩᱜ ᱠᱟᱱᱟ ᱡᱮ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱜᱮᱛᱟᱵᱚᱱ ᱯᱨᱚᱛᱤᱥᱴᱷᱟᱱ, ᱥᱟᱢᱟᱡᱤᱠ ᱯᱨᱚᱛᱤᱥᱴᱷᱟᱱ᱾ ᱱᱚᱣᱟ ᱤᱫᱤ ᱠᱟᱛᱮᱫ ᱱᱚᱰᱮ ᱡᱟᱦᱟᱸ ᱫᱤᱥᱚᱢ ᱦᱚᱲ ᱠᱚ ᱵᱤᱵᱷᱨᱟᱱᱛᱚᱭᱮᱫ ᱠᱚᱣᱟ, ᱱᱩᱠᱩ ᱦᱚᱸᱞᱮ ᱪᱷᱟᱹᱴᱭᱟᱹᱨ ᱠᱟᱜ ᱠᱚᱣᱟ᱾ ᱟᱨ ᱥᱟᱱᱟᱢ ᱢᱟᱹᱡᱷᱤ ᱵᱟᱵᱟ ᱠᱚ ᱱᱚᱣᱟ ᱠᱚᱞᱮ ᱵᱩᱡᱽ ᱦᱚᱪᱚᱣᱟᱜ ᱠᱚᱣᱟ ᱟᱨ ᱠᱚ ᱵᱩᱡᱷᱟᱹᱣ ᱠᱟᱫᱟ ᱢᱮᱱᱛᱮ ᱟᱞᱮᱭᱟᱜ ᱯᱟᱹᱛᱭᱟᱹᱣ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱜᱮᱛᱟᱵᱚᱱᱟ᱾ ᱟᱨ ᱱᱚᱣᱟ ᱨᱮᱱᱟᱜ ᱟᱹᱲᱤ ᱟᱨ ᱫᱤᱥ ᱦᱩᱫᱤᱥ ᱛᱟᱞᱟᱛᱮ ᱟᱵᱚᱣᱟᱜ ᱥᱚᱢᱟᱡᱽ ᱥᱟᱶᱛᱟ ᱵᱚᱱ ᱥᱩᱥᱟᱹᱨᱟ᱾ ᱯᱟᱺᱰᱩᱣᱟᱹ ᱢᱩᱞᱩᱠ ᱨᱮᱱ ᱯᱟᱨᱜᱟᱱᱟ, ᱱᱩᱭ ᱜᱮ ᱢᱤᱫ ᱵᱟᱨ ᱠᱟᱛᱷᱟ ᱞᱟᱹᱜᱤᱫ ᱤᱧ ᱱᱮᱦᱚᱨᱟᱭᱟ᱾ ᱛᱮᱦᱮᱧ ᱯᱟᱺᱰᱩᱣᱟᱹ ᱢᱩᱞᱩᱠ ᱥᱚᱨᱟᱭ ᱛᱤᱱᱱᱟ ᱯᱤᱲ ᱨᱮ ᱥᱟᱱᱟᱢ ᱢᱟᱹᱡᱷᱤ ᱠᱚ ᱥᱮ ᱚᱱᱟ ᱯᱤᱲ ᱨᱮᱱ ᱯᱟᱨᱜᱟᱱᱟ ᱵᱟᱵᱟ ᱠᱚ ᱟᱛᱮᱫ ᱢᱤᱫᱴᱮᱱ ᱜᱟᱞᱢᱟᱨᱟᱣ ᱫᱚᱦᱚ ᱦᱩᱭ ᱞᱮᱱᱟ᱾ ᱱᱤᱭᱟᱹ ᱥᱚᱨᱟᱭ ᱛᱤᱱᱱᱟ ᱯᱤᱲ ᱨᱮᱱ ᱥᱟᱱᱟᱢ ᱢᱟᱹᱡᱷᱤ ᱵᱟᱵᱟ ᱠᱚᱠᱚ ᱥᱮᱴᱮᱨ ᱞᱮᱱᱟ ᱥᱮ ᱯᱟᱨᱜᱟᱱᱟ ᱵᱟᱵᱟ ᱠᱚᱠᱚ ᱥᱮᱴᱮᱨ ᱞᱮᱱᱟ᱾ ᱟᱹᱰᱤ ᱠᱮᱴᱮᱡ ᱥᱟᱺᱦᱤᱡ ᱜᱟᱞᱢᱟᱨᱟᱣ ᱦᱩᱭᱱᱟ᱾ ᱥᱟᱱᱟᱢ ᱢᱟᱹᱡᱷᱤ ᱠᱚᱠᱚ ᱩᱭᱦᱟᱹᱨ ᱟᱠᱟᱫᱟ ᱱᱤᱭᱟᱹ ᱤᱫᱤ ᱠᱟᱛᱮᱫ ᱡᱮ ᱚᱠᱟᱴᱟᱜ ᱥᱚᱴᱷᱤᱠ, ᱚᱠᱟᱴᱟᱜ ᱵᱟᱝ ᱴᱷᱤᱠ ᱠᱟᱱᱟ᱾ ᱥᱚᱴᱷᱤᱠ ᱰᱟᱦᱟᱨ ᱛᱮᱠᱚ ᱰᱟᱨᱦᱟᱜᱼᱟ, ᱡᱟᱦᱟᱸ ᱫᱚ ᱵᱚᱰᱮ ᱫᱟᱜ ᱛᱮᱠᱚ ᱦᱩᱛᱩᱢᱚᱜ ᱠᱟᱱ ᱛᱟᱦᱮᱸᱫ, ᱩᱱᱠᱩ ᱟᱨᱦᱚᱸ ᱠᱚ ᱪᱮᱴᱷᱟ ᱨᱩᱣᱟᱹᱲ ᱠᱟᱱᱟ᱾ ᱱᱤᱭᱟᱹ ᱯᱟᱺᱰᱩᱣᱟᱹ ᱢᱩᱞᱩᱠ ᱨᱮᱭᱟᱜ ᱡᱟᱦᱟᱸ ᱢᱟᱹᱡᱷᱤ ᱯᱟᱨᱜᱟᱱᱟ ᱢᱚᱦᱚᱞ ᱡᱟᱦᱟᱸ ᱥᱚᱴᱷᱤᱠ ᱥᱮ ᱥᱟᱹᱨᱤᱭᱟᱛᱟᱜ ᱠᱟᱱᱟ, ᱚᱱᱟ ᱰᱟᱦᱟᱨ ᱛᱮᱜᱮ ᱠᱚ ᱠᱟᱹᱢᱤᱭᱟ᱾ ᱛᱮᱦᱮᱧ ᱟᱵᱚ ᱵᱚ ᱵᱟᱲᱟᱭᱟ, ᱢᱤᱫᱴᱮᱱ ᱟᱛᱳ ᱨᱮ ᱢᱟᱹᱡᱷᱤ ᱵᱮᱨᱮᱫ ᱞᱮᱠᱷᱟᱱ ᱟᱛᱳ ᱨᱮᱱ ᱥᱟᱱᱟᱢ ᱦᱚᱲ ᱠᱚᱛᱮ ᱢᱟᱹᱡᱷᱤ ᱠᱚ ᱵᱮᱨᱮᱫ ᱠᱚᱣᱟ᱾ ᱢᱤᱫᱴᱮᱱ ᱯᱤᱲ ᱨᱮ ᱯᱟᱨᱜᱟᱱᱟ ᱵᱮᱨᱮᱫ ᱞᱮᱠᱷᱟᱱ ᱚᱱᱟ ᱯᱤᱲ ᱨᱮ ᱡᱚᱛᱚ ᱜᱩᱱᱟᱹ ᱟᱛᱳ ᱢᱮᱱᱟᱜᱼᱟ, ᱥᱟᱱᱟᱢ ᱟᱛᱳ ᱨᱮᱱ ᱢᱟᱹᱡᱷᱤ ᱠᱚ ᱟᱛᱮᱫ ᱢᱤᱫᱴᱮᱱ ᱯᱤᱲ ᱯᱟᱨᱜᱟᱱᱟ ᱠᱚ ᱵᱮᱨᱮᱫᱮᱭᱟ᱾ ᱢᱤᱫᱴᱮᱱ ᱢᱩᱞᱩᱠ ᱨᱮ ᱢᱩᱞᱩᱠ ᱯᱟᱨᱜᱟᱱᱟ ᱵᱮᱨᱮᱫ ᱞᱮᱠᱷᱟᱱ ᱥᱮ ᱵᱟᱪᱷᱟᱣ ᱞᱮᱠᱷᱟᱱ ᱚᱱᱟ ᱢᱩᱞᱩᱠ ᱨᱮ ᱛᱤᱱᱟᱹᱜ ᱜᱟᱱ ᱯᱤᱲ ᱢᱮᱱᱟᱜᱼᱟ, ᱥᱟᱱᱟᱢ ᱯᱤᱲ ᱨᱮᱱ ᱯᱟᱨᱜᱟᱱᱟ ᱵᱟᱵᱟ ᱠᱚᱛᱮ ᱢᱤᱫᱴᱮᱱ ᱢᱩᱞᱩᱠ ᱠᱚ ᱵᱟᱪᱷᱟᱣᱮᱭᱟ᱾ ᱢᱮᱱᱠᱷᱟᱱ ᱱᱩᱠᱩ ᱡᱟᱦᱟᱸ ᱯᱮᱨᱟᱞᱟᱞ ᱯᱟᱨᱜᱟᱱᱟ ᱢᱚᱦᱚᱞ ᱠᱚ ᱠᱟᱹᱢᱤᱭᱮᱫᱟ, ᱱᱩᱠᱩ ᱫᱚ ᱞᱮᱠᱷᱟ ᱜᱚᱴᱟ ᱢᱚᱬᱮ ᱛᱩᱨᱩᱭ ᱜᱚᱴᱟᱝ ᱦᱚᱲ ᱟᱛᱮᱫ ᱟᱠᱚ ᱟᱯᱟᱱ ᱟᱹᱯᱤᱱ ᱚᱲᱟᱜ ᱠᱩᱰᱟᱹᱢ ᱠᱚᱨᱮ ᱫᱩᱲᱩᱵ ᱠᱟᱛᱮ ᱯᱟᱨᱜᱟᱱᱟ ᱠᱚ ᱵᱟᱪᱷᱟᱣᱮᱫ ᱠᱚᱣᱟ᱾ ᱢᱮᱱᱠᱷᱟᱱ ᱱᱩᱠᱩ ᱡᱟᱦᱟᱸᱭ ᱯᱟᱨᱜᱟᱱᱟ ᱠᱚ ᱥᱮᱱᱚᱜ ᱠᱟᱱ ᱛᱟᱵᱚᱱᱟ ᱥᱮ ᱵᱚᱰᱮ ᱫᱟᱜ ᱛᱮᱠᱚ ᱦᱩᱛᱩᱢᱮᱫ ᱠᱚᱣᱟ, ᱢᱟᱹᱡᱷᱤ ᱦᱚᱯᱚᱱ ᱠᱚ, ᱱᱩᱠᱩ ᱠᱚ ᱠᱟᱹᱴᱤᱡ ᱪᱮᱴᱷᱟᱜ ᱛᱟᱵᱚᱱ ᱯᱮ᱾ ᱟᱨ ᱡᱟᱦᱟᱸ ᱨᱮ ᱱᱩᱠᱩ ᱯᱟᱨᱜᱟᱱᱟ ᱠᱚᱠᱚ ᱥᱮᱱᱚᱜ ᱠᱟᱱᱟ, ᱥᱟᱵ ᱠᱮᱴᱮᱡ ᱠᱟᱛᱮ ᱫᱩᱲᱩᱵ ᱟᱠᱚ ᱯᱮ ᱥᱮ ᱵᱤᱪᱟᱹᱨ ᱟᱠᱚ ᱛᱟᱵᱚᱱ ᱯᱮ᱾ ᱟᱨ ᱱᱩᱠᱩ ᱯᱟᱨᱜᱟᱱᱟ ᱵᱟᱵᱟ ᱠᱚᱫᱚ ᱨᱟᱡᱽᱟᱹᱨᱤ ᱥᱟᱞᱟᱜ ᱡᱚᱯᱲᱟᱣ ᱠᱟᱛᱮ ᱠᱚ ᱠᱟᱹᱢᱤᱭᱮᱫᱟ᱾ ᱠᱟᱨᱚᱱ ᱨᱟᱡᱽᱟᱹᱨᱤ ᱟᱨ ᱥᱚᱢᱟᱡᱽᱟᱹᱨᱤ ᱫᱚ ᱵᱟᱝ ᱢᱤᱫ ᱛᱟᱵᱚᱱᱟ᱾ ᱥᱚᱢᱟᱡᱽᱟᱹᱨᱤ ᱫᱚ ᱥᱚᱢᱟᱡᱽ ᱞᱮᱠᱟᱜᱮ ᱠᱟᱹᱢᱤᱭᱟ, ᱨᱟᱡᱽᱟᱹᱨᱤ ᱫᱚ ᱨᱟᱡᱽᱟᱹᱨᱤ ᱞᱮᱠᱟᱜᱮ᱾ ᱨᱟᱡᱽᱟᱹᱨᱤ ᱨᱮᱱᱟᱜ ᱫᱟᱲᱮ ᱞᱮᱠᱟ ᱦᱟᱛᱟᱣ ᱠᱟᱛᱮ ᱠᱚ ᱢᱟᱹᱡᱷᱤ ᱠᱚᱠᱚ ᱵᱤᱵᱷᱨᱟᱱᱛᱚᱭᱮᱫ ᱠᱚᱣᱟ ᱥᱮ ᱢᱟᱹᱡᱷᱤ ᱦᱚᱯᱚᱱ ᱠᱚ ᱠᱚ ᱟᱹᱭᱩᱨᱮᱫ ᱠᱚᱣᱟ᱾ ᱱᱚᱰᱮ ᱠᱷᱚᱱᱟᱜ ᱫᱚ ᱠᱟᱹᱴᱤᱡ ᱥᱚᱱᱛᱚᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ᱾ ᱛᱮᱦᱮᱧ ᱡᱟᱦᱟᱸᱭ ᱟᱵᱚ ᱫᱤᱱᱟᱹᱢ ᱴᱤᱵᱷᱤ ᱵᱚᱱ ᱧᱮᱞ ᱮᱫᱟ, ᱱᱚᱣᱟ ᱫᱤᱱᱟᱹᱢ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱪᱮᱱᱮᱞ ᱧᱮᱞ ᱞᱟᱹᱜᱤᱫ ᱛᱮ ᱟᱵᱚ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱵᱚᱱ ᱞᱟᱭᱤᱠ ᱮᱵᱚᱝ ᱥᱮᱭᱟᱨ ᱛᱟᱵᱚᱱ ᱢᱟᱵᱚᱱ᱾ ᱟᱸᱡᱚᱢ ᱠᱮᱜᱼᱟ ᱵᱚᱱ ᱛᱮᱦᱮᱧᱟᱜ ᱫᱟᱢᱟᱱ ᱫᱟᱢᱟᱱ ᱥᱟᱱᱛᱟᱲᱤ ᱠᱷᱚᱵᱚᱨ᱾ ᱟᱨᱦᱚᱸ ᱥᱟᱱᱛᱟᱲᱤ ᱠᱷᱚᱵᱚᱨ ᱱᱚᱝᱠᱟ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾